ᱛᱚ ᱜᱟᱛᱮ ᱠᱚ, ᱟᱭᱢᱟ ᱥᱟᱺᱜᱤᱧ ᱞᱤᱧ ᱦᱮᱡ ᱮᱱᱟ, ᱦᱮᱡ ᱛᱮᱞᱤᱧ ᱛᱷᱟᱠᱟ ᱪᱷᱟᱲᱟᱭᱮᱱᱟ, ᱚᱱᱟᱛᱮ ᱦᱟᱸᱜ ᱱᱤᱛᱚᱜ ᱫᱚ ᱠᱟᱹᱴᱤᱡ ᱪᱟᱱᱟ ᱞᱤᱧ ᱡᱚᱢᱟᱜ ᱠᱟᱱᱟ᱾ ᱟᱨ ᱮᱱᱟᱝ ᱨᱤᱧ ᱢᱮᱱ ᱠᱮᱫ ᱛᱟᱵᱚᱱᱟ, ᱡᱟᱦᱟᱸ ᱫᱚ ᱱᱟᱜ ᱱᱚᱣᱟ ᱵᱩᱨᱩ ᱫᱚ ᱟᱹᱰᱤ ᱥᱟᱸᱜᱮ ᱞᱟᱢᱟᱜ ᱢᱮᱱᱟᱜᱼᱟ, ᱡᱟᱦᱟᱸ ᱫᱚ ᱟᱞᱮ ᱫᱚ ᱜᱩᱝᱜᱩ ᱥᱟᱠᱟᱢ ᱦᱚᱸᱞᱮ ᱢᱮᱛᱟᱜᱼᱟ᱾ ᱛᱚ ᱧᱮᱞ ᱫᱟᱲᱮᱭᱟᱛᱟᱵᱚᱱ ᱠᱟᱱᱟ ᱯᱮ, ᱜᱚᱴᱟ ᱫᱩᱱᱤᱭᱟᱹ ᱜᱮ ᱱᱟᱜ ᱚᱱᱟ ᱫᱚ ᱢᱮᱱᱟᱜ ᱜᱮᱭᱟ, ᱡᱟᱦᱟᱸ ᱫᱚ ᱟᱹᱰᱤ ᱥᱟᱸᱜᱮ ᱢᱮᱱᱟᱜ ᱟᱠᱟᱫᱟ, ᱡᱟᱦᱟᱸ ᱞᱟᱢᱟᱜ ᱠᱚ ᱢᱮᱛᱟᱜ ᱠᱟᱱᱟ, ᱟᱨ ᱟᱞᱮ ᱫᱚ ᱱᱟᱜ ᱜᱩᱝᱜᱩ ᱞᱮ ᱢᱮᱛᱟᱜᱼᱟ, ᱜᱩᱝᱜᱩ ᱥᱟᱠᱟᱢ᱾ ᱜᱚᱴᱟ ᱵᱩᱨᱩ ᱜᱮ᱾ ᱛᱚ ᱚᱱᱟ ᱠᱷᱟᱹᱛᱤᱨ ᱛᱮ ᱜᱩᱝᱜᱩ ᱥᱟᱠᱟᱢ ᱨᱮᱜᱮ ᱦᱟᱸᱜ ᱧᱮᱞᱮᱫ ᱛᱟᱵᱚᱱᱟᱯᱮ, ᱱᱚᱣᱟ ᱞᱟᱢᱟᱜ ᱥᱟᱠᱟᱢ ᱨᱮᱜᱮ ᱱᱚᱣᱟ ᱪᱟᱱᱟ ᱦᱚᱸᱠᱚ ᱮᱢ ᱟᱠᱟᱱᱟ᱾ ᱛᱚ ᱜᱟᱛᱮ ᱠᱚ, ᱧᱮᱞᱮᱫ ᱛᱟᱵᱚᱱᱟᱯᱮ, ᱯᱷᱟᱭᱱᱟᱞᱤ ᱥᱮᱴᱮᱨ ᱦᱩᱭᱱᱟ ᱡᱟᱦᱟᱸ ᱫᱚ ᱞᱩᱜᱩ ᱵᱩᱨᱩ ᱨᱮᱱᱟᱜ ᱯᱩᱨᱟᱹ ᱪᱚᱴ ᱨᱮ, ᱡᱟᱦᱟᱸ ᱞᱩᱜᱩ ᱵᱟᱵᱟ ᱞᱩᱜᱩ ᱟᱭᱳ ᱥᱩᱨ ᱛᱮ, ᱡᱟᱦᱟᱸ ᱫᱚ ᱱᱟᱜ 3 ᱜᱷᱚᱱᱴᱟ, 3.5 ᱜᱷᱚᱱᱴᱟ ᱛᱟᱲᱟᱢ ᱦᱩᱭᱩᱜ ᱠᱟᱱᱟ᱾ ᱟᱨ ᱱᱚᱰᱮ ᱦᱚᱸ ᱪᱚᱴ ᱨᱮᱦᱚᱸ ᱟᱹᱰᱤ ᱵᱚᱸᱜᱟ ᱵᱩᱨᱩ ᱦᱩᱭᱩᱜ ᱠᱟᱱᱟ᱾ ᱛᱚ ᱱᱚᱰᱮ ᱦᱚᱸ ᱟᱹᱰᱤ ᱟᱭᱢᱟ ᱥᱟᱺᱜᱤᱧ ᱞᱟᱭᱤᱱ ᱦᱩᱭᱩᱜ ᱠᱟᱱᱟ ᱜᱟᱛᱮ ᱠᱚ᱾ ᱟᱨ ᱱᱚᱰᱮᱱᱟᱜ ᱡᱟᱭᱜᱟ ᱨᱮ ᱥᱮ ᱱᱚᱰᱮᱱᱟᱜ ᱵᱚᱸᱜᱟ ᱵᱩᱨᱩ ᱴᱷᱟᱶ ᱨᱮ ᱵᱟᱝ ᱠᱚ ᱥᱮᱴᱮᱨ ᱫᱟᱲᱮᱭᱟᱜ ᱠᱟᱱᱟ, ᱩᱱᱠᱩ ᱫᱚ ᱱᱟᱜ ᱦᱟᱱᱟ ᱞᱟᱛᱟᱨ ᱨᱮᱜᱮ ᱵᱚᱸᱜᱟ ᱵᱩᱨᱩ ᱠᱟᱛᱮ ᱠᱚ ᱨᱩᱣᱟᱹᱲ ᱠᱟᱱᱟ᱾ ᱟᱨ ᱪᱮᱫᱟᱜ ᱥᱮ ᱱᱚᱰᱮ ᱫᱚ ᱟᱹᱰᱤ ᱟᱭᱢᱟ ᱥᱟᱺᱜᱤᱧ ᱨᱟᱠᱟᱵ ᱦᱩᱭᱩᱜ ᱠᱟᱱᱟ, ᱟᱹᱰᱤ ᱥᱚᱢᱚᱭ ᱞᱟᱜᱟᱜ ᱠᱟᱱᱟ᱾ ᱚᱱᱟᱛᱮ ᱡᱟᱦᱟᱸᱭ ᱠᱚ ᱵᱟᱝ ᱠᱚ ᱥᱮᱴᱮᱨ ᱫᱟᱲᱮᱭᱟᱜ ᱠᱟᱱᱟ, ᱩᱱᱠᱩ ᱫᱚ ᱦᱟᱸᱰᱮ ᱞᱟᱛᱟᱨ ᱨᱮᱜᱮ ᱦᱟᱸᱜ ᱠᱚ ᱵᱚᱸᱜᱟ ᱵᱩᱨᱩᱭᱮᱫᱟ᱾ ᱟᱨ ᱵᱟᱹᱠᱤ ᱧᱮᱞᱮᱫ ᱠᱚ ᱛᱟᱵᱚᱱᱟᱯᱮ, ᱱᱚᱰᱮ ᱦᱚᱸ ᱱᱟᱜ ᱟᱹᱰᱤ ᱜᱟᱱ ᱠᱚ ᱞᱟᱭᱤᱱ ᱠᱮᱫᱟ᱾ ᱱᱚᱰᱮ ᱯᱮ ᱧᱮᱞᱮᱫ ᱛᱟᱵᱚᱱᱟ, ᱱᱚᱣᱟ ᱵᱚᱸᱜᱟ ᱰᱟᱹᱰᱤ ᱠᱚ ᱢᱮᱛᱟᱜ ᱠᱟᱱᱟ ᱱᱚᱰᱮ᱾ ᱟᱨ ᱱᱚᱰᱮ ᱠᱷᱚᱱ ᱜᱮ ᱱᱟᱜ ᱫᱟᱜ ᱠᱚ ᱨᱟᱠᱟᱵ ᱮᱫᱟ᱾ ᱟᱨ ᱱᱚᱜᱼᱚᱭ ᱱᱩᱠᱩ ᱫᱚ ᱦᱟᱸᱜ ᱵᱚᱸᱜᱟ ᱵᱩᱨᱩ ᱨᱟᱠᱟᱵ ᱜᱮᱠᱚ ᱞᱟᱭᱤᱱ ᱟᱠᱟᱫ ᱛᱟᱵᱚᱱᱟ, ᱧᱮᱞ ᱫᱟᱲᱮᱭᱟᱠᱚ ᱠᱟᱱ ᱛᱟᱵᱚᱱᱟᱯᱮ᱾ ᱯᱩᱨᱟᱹ ᱞᱚᱴᱟ ᱫᱟᱜ ᱛᱚᱣᱟ ᱛᱟᱵᱮᱱ ᱟᱛᱮ ᱧᱮᱞ ᱫᱟᱲᱮᱭᱟᱛᱟᱵᱚᱱ ᱠᱟᱱᱟ ᱯᱮ, ᱟᱹᱰᱤ ᱥᱟᱺᱜᱤᱧ ᱠᱚ ᱞᱟᱭᱤᱱ ᱟᱠᱟᱫᱟ ᱚᱱᱛᱮ ᱱᱚᱛᱮ ᱠᱟᱲᱪᱟᱝ ᱠᱩᱲᱪᱩᱝ᱾ ᱟᱨ ᱛᱤᱱᱟᱹᱜ ᱥᱟᱺᱜᱤᱧ ᱨᱮᱪᱚᱝ ᱦᱟᱸᱜ ᱪᱚᱴ ᱨᱮ ᱨᱟᱠᱟᱵ ᱠᱟᱛᱮ ᱱᱟᱦᱟᱜ ᱠᱚ ᱵᱚᱸᱜᱟ ᱵᱩᱨᱩᱭᱮᱫᱟ, ᱧᱮᱞ ᱫᱟᱲᱮᱭᱟᱠᱚ ᱠᱟᱱ ᱛᱟᱵᱚᱱᱟᱯᱮ᱾ ᱵᱟᱹᱠᱤ ᱱᱚᱜᱼᱚ ᱱᱚᱛᱮ ᱨᱮᱦᱚᱸ ᱠᱚ ᱵᱚᱸᱜᱟ ᱵᱩᱨᱩᱭᱮᱫᱟ, ᱱᱚᱣᱟ ᱦᱚᱸᱧ ᱩᱫᱩᱜ ᱟᱯᱮ ᱠᱟᱱ ᱛᱟᱵᱚᱱᱟ᱾ ᱫᱮᱞᱟ ᱵᱚᱱ ᱥᱩᱨ ᱠᱟᱛᱮ ᱤᱧ ᱧᱮᱞ ᱦᱚᱪᱚᱭᱮᱫ ᱯᱮ ᱛᱟᱵᱚᱱᱟ᱾ ᱛᱚ ᱱᱚᱰᱮ ᱦᱚᱸ ᱵᱚᱸᱜᱟ ᱵᱩᱨᱩ ᱦᱩᱭᱩᱜ ᱠᱟᱱᱟ ᱦᱟᱸᱜ᱾ ᱱᱚᱰᱮ ᱯᱮ ᱧᱮᱞᱮᱫ ᱛᱟᱵᱚᱱᱟ, ᱱᱚᱰᱮ ᱦᱚᱸ ᱵᱚᱸᱜᱟ ᱵᱩᱨᱩ ᱦᱩᱭᱩᱜ ᱠᱟᱱᱟ᱾ ᱟᱹᱰᱤ ᱟᱭᱢᱟ ᱦᱚᱲ ᱱᱚᱰᱮ ᱦᱚᱸᱠᱚ ᱵᱚᱸᱜᱟ ᱵᱩᱨᱩᱭᱮᱫᱟ᱾ ᱟᱨ ᱵᱟᱹᱠᱤ ᱱᱚᱰᱮ ᱦᱚᱸ ᱠᱚ ᱵᱚᱞᱚᱜ ᱠᱟᱱᱟ, ᱡᱟᱦᱟᱸ ᱫᱚ ᱱᱟᱜ ᱡᱚᱛᱚ ᱠᱚᱫᱚ ᱵᱟᱝ ᱠᱚ ᱵᱚᱞᱚ ᱦᱚᱪᱚᱣᱟᱜ ᱠᱟᱱᱟ᱾ ᱱᱚᱰᱮ ᱵᱚᱸᱜᱟ ᱵᱩᱨᱩᱜ ᱠᱟᱱᱟ ᱠᱚ, ᱵᱤᱱᱟᱹ ᱪᱚᱯᱯᱚᱞ ᱟᱛᱮ ᱚᱱᱛᱮ ᱫᱚᱠᱚ ᱵᱚᱞᱚᱜ ᱠᱟᱱᱟ᱾ ᱟᱨ ᱵᱟᱹᱠᱤ ᱱᱟᱛᱮ ᱱᱟᱠᱚ ᱵᱚᱸᱜᱟ ᱵᱩᱨᱩ ᱞᱟᱜᱟᱫ ᱫᱚ ᱱᱟᱜ ᱠᱚ ᱞᱟᱭᱤᱱ ᱟᱠᱟᱫ ᱜᱮᱭᱟ, ᱧᱮᱞ ᱫᱟᱲᱮᱭᱟᱠᱚ ᱠᱟᱱ ᱛᱟᱵᱚᱱᱟᱯᱮ᱾ ᱛᱚ ᱫᱮᱞᱟ ᱵᱚᱱ ᱦᱟᱸᱜ ᱜᱚᱴᱟ ᱦᱟᱸᱜ ᱫᱟᱬᱟ ᱠᱟᱛᱮ ᱤᱧ ᱧᱮᱞ ᱦᱚᱪᱚᱭᱮᱫ ᱯᱮ ᱛᱟᱵᱚᱱᱟ, ᱤᱧ ᱦᱚᱸᱧ ᱧᱮᱞᱟ, ᱥᱟᱶᱛᱮ ᱟᱯᱮ ᱠᱚᱦᱚᱸ ᱯᱮ ᱧᱮᱞ ᱛᱟᱵᱚᱱᱟ᱾ भैया के देखते हैं। ᱛᱚ ᱱᱚᱜᱼᱚ ᱱᱚᱝᱠᱟ ᱱᱚᱰᱮ ᱦᱚᱸ ᱵᱚᱸᱜᱟ ᱵᱩᱨᱩ ᱞᱟᱹᱜᱤᱫ ᱯᱨᱚᱪᱩᱨ ᱜᱮ ᱵᱷᱤᱲ ᱠᱟᱱᱟ, ᱟᱹᱰᱤ ᱜᱮ ᱵᱷᱤᱲ ᱠᱟᱱᱟ, ᱧᱮᱞ ᱫᱟᱲᱮᱭᱟᱠᱚ ᱠᱟᱱ ᱛᱟᱵᱚᱱᱟᱯᱮ ᱦᱟᱸᱜ᱾ ᱟᱨ ᱱᱚᱰᱮ ᱵᱚᱸᱜᱟ ᱰᱟᱹᱰᱤ ᱠᱷᱚᱱ ᱦᱟᱸᱜ ᱫᱟᱜ ᱠᱚ ᱨᱟᱠᱟᱵ ᱮᱫᱟ ᱟᱨ ᱵᱚᱸᱜᱟ ᱵᱩᱨᱩ ᱞᱟᱜᱟᱜ ᱠᱚ ᱪᱟᱞᱟᱜ ᱠᱟᱱᱟ᱾ ᱟᱨ ᱱᱚᱰᱮ ᱯᱮ ᱧᱮᱞᱮᱫ ᱛᱟᱵᱚᱱᱟ ᱵᱚᱸᱜᱟ ᱰᱟᱹᱰᱤ, ᱱᱚᱰᱮ ᱠᱷᱚᱱ ᱜᱮ ᱱᱟᱜ ᱮᱥᱮ ᱵᱚᱭᱦᱟ ᱯᱟᱨᱚᱢ ᱪᱚ ᱞᱮᱯᱮ᱾ ᱦᱮᱸ᱾ ᱫᱟᱜ ᱞᱮ ᱟᱹᱜᱩᱭᱟ᱾ ᱫᱮᱞᱟ ᱱᱚᱛᱮ ᱟᱞᱟᱝ ᱫᱚ᱾ ᱦᱮᱸ, ᱠᱷᱟᱡ ᱫᱚ᱾ ᱫᱮᱞᱟ᱾ ᱥᱮ ᱞᱟᱭᱤᱱ ᱵᱷᱤᱛᱨᱤ ᱱᱚᱣᱟ ᱫᱚᱞᱟᱝ ᱵᱚᱞᱚᱜ ᱠᱟᱱᱟ ᱥᱮ? ᱚᱱᱟᱴᱟᱜ ᱯᱷᱟᱸᱠ ᱛᱮᱞᱟᱝ ᱵᱚᱞᱚᱜ᱾ ᱟᱨ ᱢᱤᱫᱴᱮᱱ ᱦᱟᱱᱮ ᱚᱸᱰᱮ ᱢᱮᱱᱟᱭᱟ ᱵᱟᱹᱵᱩ᱾ ᱢᱤᱫᱴᱮᱱ ᱵᱟᱨ ᱨᱮᱠᱤᱱ ᱵᱚᱞᱚᱜ ᱠᱟᱱᱟ᱾ ᱟᱨ ᱢᱤᱫᱴᱮᱱ ᱫᱚ ᱦᱟᱸᱰᱮ ᱢᱮᱱᱟᱭᱟ᱾ ᱧᱮᱞᱮᱫ ᱛᱟᱵᱚᱱᱟᱯᱮ, ᱱᱚᱣᱟ ᱫᱚ ᱵᱚᱸᱜᱟ ᱰᱟᱹᱰᱤ, ᱟᱨ ᱱᱚᱣᱟ ᱠᱚᱫᱚ ᱱᱟᱜ ᱟᱹᱰᱤ ᱯᱚᱭᱥᱟ ᱠᱚ ᱫᱟᱱ ᱟᱠᱟᱫᱼᱟ, ᱡᱟᱦᱟᱸ ᱫᱚ ᱱᱟᱜ ᱵᱚᱸᱜᱟ ᱵᱩᱨᱩ ᱴᱷᱮᱱ᱾ ᱧᱮᱞ ᱫᱟᱲᱮᱭᱟᱜ ᱛᱟᱵᱚᱱ ᱠᱟᱱᱟ ᱯᱮ᱾ ᱱᱚᱰᱮ ᱯᱮ ᱧᱮᱞᱮᱫ ᱛᱟᱵᱚᱱᱟ, ᱱᱚᱣᱟ ᱫᱚᱠᱚ ᱢᱮᱛᱟᱜ ᱠᱟᱱᱟ ᱦᱟᱸᱜ ᱵᱚᱸᱜᱟ ᱰᱟᱹᱰᱤ᱾ ᱛᱚ ᱱᱚᱰᱮ ᱠᱷᱚᱱ ᱜᱮ ᱱᱟᱜ ᱫᱟᱜ ᱨᱟᱠᱟᱵ ᱠᱟᱛᱮ ᱵᱚᱸᱜᱟ ᱵᱩᱨᱩ ᱞᱟᱜᱟᱫ ᱠᱚ ᱤᱫᱤᱭᱮᱫᱟ᱾ ᱱᱩᱠᱩ ᱫᱚ ᱱᱟᱜ ᱫᱟᱜ ᱨᱟᱠᱟᱵ ᱠᱟᱛᱮ ᱡᱟᱦᱟᱸ ᱱᱚᱣᱟ ᱵᱚᱸᱜᱟ ᱰᱟᱹᱰᱤ ᱠᱷᱚᱱ ᱠᱚ ᱫᱟᱜ ᱠᱚ ᱨᱟᱠᱟᱵ ᱮᱫᱟ ᱟᱨ ᱵᱚᱸᱜᱟ ᱵᱩᱨᱩ ᱨᱮᱭᱟᱜ ᱠᱚ ᱞᱟᱭᱤᱱ ᱠᱟᱱᱟ, ᱱᱩᱠᱩ ᱯᱮ ᱧᱮᱞᱮᱫ ᱠᱚ ᱛᱟᱵᱚᱱᱟ᱾ ᱛᱚ ᱟᱹᱰᱤ ᱥᱟᱺᱜᱤᱧ ᱞᱟᱭᱤᱱ ᱦᱩᱭ ᱠᱟᱱᱟ, ᱠᱟᱲᱪᱟᱝ ᱠᱩᱲᱪᱩᱝ ᱞᱟᱭᱤᱱ᱾ ᱟᱨ ᱞᱟᱭᱤᱱ ᱠᱟᱛᱮ ᱱᱟᱜ ᱦᱟᱸᱰᱮ ᱱᱟᱰᱮ ᱠᱚ ᱪᱟᱞᱟᱜ ᱠᱟᱱᱟ ᱵᱚᱸᱜᱟ ᱵᱩᱨᱩ ᱴᱷᱟᱶ᱾ ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱧᱮᱞ ᱦᱚᱪᱚᱭᱮᱫ ᱯᱮ ᱛᱟᱵᱚᱱᱟᱹᱧ ᱦᱟᱸᱜ ᱚᱠᱟ ᱛᱤᱱᱟᱹᱜ ᱥᱟᱺᱜᱤᱧ ᱦᱟᱸᱜ ᱠᱚ ᱪᱟᱞᱟᱜ ᱠᱟᱱᱟ ᱵᱚᱸᱜᱟ ᱵᱩᱨᱩ ᱞᱟᱜᱟᱫ᱾ ᱟᱨ ᱱᱚᱛᱮ ᱦᱟᱱᱟ ᱞᱟᱛᱟᱨ ᱯᱮ ᱧᱮᱞᱮᱫ ᱛᱟᱵᱚᱱᱟ, ᱩᱢᱩᱜ ᱞᱟᱜᱟᱜ ᱦᱚᱸ ᱦᱮᱱᱟᱜᱼᱟ᱾ ᱛᱚ ᱚᱱᱟ ᱫᱚ ᱱᱟᱜ ᱪᱮᱫ ᱠᱚ ᱢᱮᱛᱟᱜᱼᱟ, ᱵᱟᱹᱧ ᱵᱟᱲᱟᱭ ᱠᱟᱱᱟ᱾ ᱠᱟᱭᱨᱟ ᱡᱷᱟᱲ᱾ ᱟᱪᱪᱷᱟ᱾ ᱵᱩᱨᱩ ᱞᱟᱜᱟᱫ ᱫᱟᱜ ᱠᱚ ᱨᱟᱠᱟᱵ ᱮᱫᱟ, ᱛᱚ ᱚᱱᱟᱛᱮ ᱦᱟᱸᱜ ᱵᱚᱸᱜᱟ ᱰᱟᱹᱰᱤ ᱠᱚ ᱢᱮᱛᱟᱜ ᱠᱟᱱᱟ᱾ ᱵᱟᱹᱠᱤ ᱱᱚᱛᱮ ᱱᱟᱞᱟ ᱦᱮᱡ ᱟᱠᱟᱱᱟ, ᱧᱮᱞᱮᱫ ᱛᱟᱵᱚᱱᱟ᱾ ᱛᱚ ᱜᱟᱛᱮ ᱠᱚ, ᱱᱚᱰᱮ ᱦᱚᱸᱠᱚ ᱨᱟᱠᱟᱵ ᱠᱟᱱᱟ, ᱡᱟᱦᱟᱸ ᱫᱚ ᱱᱟᱜ ᱟᱹᱰᱤ ᱠᱚᱥᱴᱚ ᱠᱟᱛᱮ, ᱡᱟᱦᱟᱸ ᱫᱚ ᱱᱟᱜ ᱟᱞᱮ ᱞᱮ ᱨᱟᱠᱟᱵ ᱮᱱᱟ ᱥᱮ ᱟᱹᱞᱤᱧ ᱦᱚᱸᱞᱤᱧ ᱨᱟᱠᱟᱵ ᱮᱱᱟ, ᱛᱚ 3 ᱜᱷᱚᱱᱴᱟ ᱜᱟᱱ ᱴᱟᱭᱤᱢ ᱞᱟᱜᱟᱣ ᱮᱱᱟ ᱱᱚᱰᱮ ᱨᱟᱠᱟᱵ ᱛᱮ᱾ ᱛᱚ ᱱᱚᱰᱮ ᱦᱚᱸ ᱱᱟᱜ ᱯᱨᱚᱪᱩᱨ ᱦᱚᱲ ᱢᱮᱱᱟᱜ ᱠᱚᱣᱟ, ᱞᱟᱛᱟᱨ ᱨᱮ ᱛᱤᱱᱟᱹᱜ ᱜᱟᱱ ᱦᱚᱲ ᱢᱮᱱᱟᱜ ᱠᱚᱣᱟ, ᱤᱱᱟᱹᱜ ᱜᱮ ᱦᱚᱲ ᱱᱚᱰᱮ ᱦᱚᱸ ᱢᱮᱱᱟᱜ ᱠᱚᱣᱟ, ᱵᱚᱸᱜᱟ ᱵᱩᱨᱩ ᱞᱟᱹᱜᱤᱫ ᱠᱚ ᱨᱟᱠᱟᱵ ᱟᱠᱟᱱᱟ᱾ ᱡᱟᱦᱟᱸ ᱫᱚ ᱯᱩᱨᱟᱹ ᱦᱟᱲᱟᱢ ᱵᱩᱲᱦᱤ, ᱠᱟᱹᱴᱤᱡ ᱠᱟᱹᱴᱤᱡ ᱜᱤᱫᱽᱨᱟᱹ, ᱱᱩᱠᱩ ᱠᱚᱦᱚᱸ ᱠᱚ ᱛᱟᱲᱟᱢ ᱨᱟᱠᱟᱵ ᱟᱠᱟᱱᱟ ᱟᱹᱰᱤ ᱠᱚᱥᱴᱚ ᱛᱮ᱾ ᱢᱮᱱᱠᱷᱟᱱ ᱫᱚ ᱱᱟᱦᱟᱜ ᱵᱚᱦᱩᱛ ᱜᱮ ᱫᱟᱲᱟᱝ ᱢᱮᱱᱟᱜᱼᱟ, ᱮᱱᱦᱚᱸ ᱠᱚ ᱨᱟᱠᱟᱵ ᱫᱟᱲᱮᱜ ᱠᱟᱱᱟ᱾ ᱚᱱᱟᱜᱮ ᱢᱤᱫᱴᱟᱝ ᱥᱚᱪᱟᱣ ᱥᱮ ᱵᱷᱟᱵᱽᱱᱟ ᱨᱮᱱᱟᱜ ᱠᱟᱛᱷᱟ ᱠᱟᱱᱟ ᱡᱮ ᱩᱱᱟᱹᱜ ᱦᱟᱲᱟᱢ ᱵᱩᱲᱦᱤ ᱦᱚᱲ ᱠᱚᱦᱚᱸ ᱠᱚ ᱨᱟᱠᱟᱵ ᱠᱟᱱᱟ ᱱᱚᱰᱮ, ᱟᱨ ᱱᱚᱰᱮ ᱵᱚᱸᱜᱟ ᱵᱩᱨᱩ ᱨᱟᱠᱟᱵ ᱠᱚ ᱦᱤᱡᱩᱜ ᱠᱟᱱᱟ ᱟᱨ ᱠᱚ ᱵᱚᱸᱜᱟ ᱵᱩᱨᱩᱭᱮᱫᱟ ᱟᱨ ᱠᱚ ᱪᱟᱞᱟᱜ ᱠᱟᱱᱟ᱾ ᱧᱮᱞ ᱫᱟᱲᱮᱭᱟᱠᱚ ᱠᱟᱱ ᱛᱟᱵᱚᱱᱟᱯᱮ᱾ ᱟᱨ ᱱᱚᱰᱮ ᱦᱚᱸ ᱱᱟᱜ ᱟᱹᱰᱤ ᱢᱟᱨᱟᱝ ᱮᱨᱤᱭᱟ ᱠᱟᱱᱟ, ᱡᱟᱦᱟᱸ ᱫᱚ ᱱᱟᱜ ᱦᱚᱲ ᱛᱮᱠᱚ ᱯᱮᱨᱮᱡ ᱟᱠᱟᱱᱟ, ᱡᱟᱦᱟᱸ ᱫᱚ ᱱᱩᱱᱟᱹᱜ ᱢᱟᱨᱟᱝ ᱮᱨᱤᱭᱟ ᱨᱮᱦᱚᱸ ᱯᱩᱨᱟᱹ ᱜᱚᱴᱟ ᱫᱩᱱᱤᱭᱟᱹ ᱜᱮ ᱦᱚᱲ ᱢᱮᱱᱟᱜ ᱟᱠᱟᱫ ᱠᱚᱣᱟ᱾ ᱟᱨ ᱧᱮᱞ ᱫᱟᱲᱮᱭᱟᱛᱟᱵᱚᱱ ᱠᱟᱱᱟ ᱯᱮ, ᱱᱚᱜᱼᱚ ᱱᱚᱝᱠᱟ ᱠᱤᱪᱷᱩ ᱱᱚᱰᱮᱱᱟᱜ ᱪᱤᱛᱟᱹᱨ ᱠᱚ ᱢᱮᱱᱟᱜ ᱟᱠᱟᱫᱟ, ᱧᱮᱞ ᱫᱟᱲᱮᱭᱟᱛᱟᱵᱚᱱ ᱠᱟᱱᱟ ᱯᱮ᱾ ᱟᱨ ᱱᱚᱜᱼᱚ ᱱᱚᱝᱠᱟ ᱵᱚᱸᱜᱟ ᱵᱩᱨᱩ ᱞᱟᱹᱜᱤᱫ ᱦᱟᱸᱜ ᱞᱟᱭᱤᱱ ᱠᱚ ᱥᱤᱥᱴᱮᱢ ᱟᱠᱟᱫ ᱛᱟᱵᱚᱱᱟ᱾ ᱛᱚ ᱟᱹᱰᱤ ᱢᱚᱡᱽ ᱠᱚ ᱞᱟᱭᱤᱱ ᱠᱟᱫᱟ ᱟᱨ ᱞᱟᱭᱤᱱ ᱞᱟᱭᱤᱱ ᱛᱮᱠᱚ ᱨᱟᱠᱟᱵ ᱠᱟᱱᱟ ᱟᱨ ᱦᱟᱱᱮ ᱦᱟᱸᱰᱮ ᱵᱚᱸᱜᱟ ᱵᱩᱨᱩ ᱫᱚ ᱞᱟᱹᱜᱤᱫ ᱛᱮᱠᱚ ᱵᱚᱞᱚᱜ ᱠᱟᱱᱟ᱾ ᱧᱮᱞ ᱫᱟᱲᱮᱭᱟᱛᱟᱵᱚᱱ ᱠᱟᱱᱟ ᱯᱮ᱾ ᱟᱛᱢᱟ ᱵᱮᱥᱮ ᱵᱩᱡᱷᱟᱹᱣ, ᱡᱮᱢᱚᱱ ᱱᱩᱭ ᱢᱤᱫ ᱢᱟᱹᱱᱢᱤ ᱪᱮᱫ ᱞᱮᱠᱟ ᱦᱟᱨᱟ ᱵᱩᱨᱩ ᱨᱮᱱᱟᱜ ᱠᱟᱱᱟ, ᱡᱤᱣᱤ ᱨᱮ ᱥᱩᱠ ᱥᱟᱱᱛᱤ ᱜᱷᱟᱨᱚᱸᱡᱽ ᱧᱮᱞᱮᱫ ᱛᱟᱵᱚᱱᱟᱯᱮ, ᱱᱚᱜᱼᱚᱭ ᱱᱚᱰᱮ ᱠᱚ ᱵᱚᱞᱚᱜ ᱠᱟᱱᱟ ᱦᱟᱸᱜ ᱵᱚᱸᱜᱟ ᱵᱩᱨᱩ ᱞᱟᱜᱟᱜ ᱫᱚ ᱱᱚᱣᱟ ᱴᱷᱮᱱ᱾ ᱟᱨ ᱦᱟᱱᱮ ᱴᱷᱮᱱ ᱧᱮᱞᱚᱜ ᱠᱟᱱᱟ ᱢᱚᱱᱫᱤᱨ ᱴᱟᱜ ᱫᱚ, ᱟᱵᱚᱣᱟᱜ ᱡᱟᱦᱟᱸ ᱵᱚᱸᱜᱟ ᱵᱩᱨᱩ ᱴᱷᱟᱶ ᱴᱟᱜ, ᱚᱸᱰᱮ ᱠᱚ ᱵᱚᱸᱜᱟᱜ ᱠᱟᱱᱟ᱾ ᱟᱨ ᱦᱟᱱᱟ ᱪᱮᱛᱟᱱ ᱥᱮᱫ ᱠᱟᱛᱮ ᱠᱚ ᱚᱰᱚᱠᱚᱜ ᱠᱟᱱᱟ᱾ ᱟᱵᱮᱱᱟᱜ ᱥᱮᱵᱟ ᱥᱩᱥᱟᱹᱨ ᱜᱮ ᱤᱱᱟᱹ ᱛᱟᱭᱚᱢ ᱵᱤᱡᱚᱭ ᱵᱮᱥᱨᱟ ᱛᱟᱢᱟᱞ ᱠᱷᱚᱱ ᱠᱤᱱ ᱦᱮᱡ ᱠᱟᱱᱟ, ᱱᱚᱛᱮᱱᱟᱜ 50 ᱴᱟᱠᱟ᱾ ᱞᱩᱜᱩ ᱟᱭᱳ ᱞᱩᱜᱩ ᱵᱟᱵᱟ ᱧᱩᱛᱩᱢ ᱢᱟ, ᱱᱩᱠᱤᱱᱟᱜ ᱜᱤᱫᱽᱨᱟᱹ ᱚᱞᱚᱜ ᱯᱟᱲᱦᱟᱜ ᱨᱮ ᱠᱚᱢᱡᱳᱨ ᱜᱮᱭᱟ᱾ ᱟᱫᱚ ᱞᱩᱜᱩ ᱟᱭᱳ ᱞᱩᱜᱩ ᱵᱟᱵᱟ ᱱᱩᱠᱤᱱ ᱛᱚ ᱜᱟᱛᱮ ᱠᱚ, ᱱᱚᱰᱮ ᱠᱚ ᱡᱟᱦᱟᱸ ᱠᱚ ᱥᱤᱥᱴᱮᱢ ᱟᱠᱟᱫ, ᱧᱮᱞ ᱫᱟᱲᱮᱭᱟᱛᱟᱵᱚᱱ ᱠᱟᱱᱟ ᱯᱮ, ᱦᱟᱱᱛᱮ ᱱᱟᱛᱮ ᱠᱷᱚᱡ ᱫᱚ ᱦᱚᱲ ᱵᱟᱢ ᱵᱚᱞᱚ ᱫᱟᱲᱮᱭᱟᱜᱼᱟ, ᱪᱮᱫᱟᱜ ᱥᱮ ᱯᱩᱨᱟᱹ ᱱᱮᱴ ᱦᱮᱱᱟᱜᱼᱟ᱾ ᱱᱚᱣᱟ ᱫᱚ ᱦᱟᱸᱜ ᱯᱩᱨᱟᱹ ᱛᱟᱨ ᱨᱮᱱᱟᱜ ᱱᱮᱴ, ᱧᱮᱞ ᱫᱟᱲᱮᱭᱟᱛᱟᱵᱚᱱ ᱠᱟᱱᱟ ᱯᱮ, ᱱᱚᱣᱟ ᱱᱮᱴ ᱦᱟᱸᱜ ᱠᱚ ᱴᱟᱱᱟᱣ ᱠᱟᱫᱟ ᱵᱮᱲᱦᱟᱭ ᱛᱮ᱾ ᱡᱟᱦᱟᱸ ᱞᱮᱠᱟ ᱛᱮᱫᱚ ᱱᱟᱜ ᱯᱩᱨᱟᱹ ᱮᱥᱮᱫ ᱢᱮᱱᱟᱜᱼᱟ ᱟᱵᱚ ᱡᱟᱦᱟᱸ ᱞᱩᱜᱩ ᱵᱟᱵᱟᱣᱟᱜ ᱫᱷᱚᱨᱚᱢ ᱜᱟᱲ ᱵᱷᱤᱛᱨᱤ ᱨᱮ, ᱱᱚᱸᱰᱮ ᱫᱚ ᱯᱩᱨᱟᱹ ᱛᱟᱨ ᱛᱮ ᱮᱥᱮᱫ ᱢᱮᱱᱟᱜᱼᱟ᱾ ᱚᱱᱟ ᱠᱷᱟᱹᱛᱤᱨ ᱛᱮ ᱚᱱᱛᱮ ᱱᱚᱛᱮ ᱠᱷᱚᱱ ᱫᱚ ᱱᱟᱜ ᱵᱚᱞᱚ ᱨᱮᱱᱟᱜ ᱟᱥᱟ ᱜᱮ ᱵᱟᱹᱱᱩᱜᱼᱟ ᱥᱮ ᱵᱟᱝ ᱛᱟᱦᱮᱱ ᱠᱟᱱᱟ ᱱᱚᱸᱰᱮ ᱵᱚᱞᱚᱜ ᱞᱟᱹᱜᱤᱫ ᱛᱮ, ᱡᱟᱦᱟᱸ ᱫᱚ ᱱᱟᱜ ᱵᱚᱸᱜᱟ ᱵᱩᱨᱩᱭ ᱫᱟᱠᱚ ᱚᱱᱟ ᱮᱨᱤᱭᱟ ᱨᱮᱫᱚ, ᱪᱮᱫᱟᱜ ᱥᱮ ᱛᱟᱨ ᱛᱮ ᱜᱚᱴᱟᱭ ᱮᱥᱮᱫ ᱢᱮᱱᱟᱜᱼᱟ᱾ ᱛᱚ ᱧᱮᱞᱮᱫ ᱛᱟᱵᱚᱱᱟᱯᱮ, ᱱᱚᱜᱼᱚᱭ ᱱᱚᱰᱮ ᱦᱟᱸᱜ ᱠᱚ ᱵᱚᱞᱚᱜ ᱠᱟᱱᱟ ᱵᱚᱸᱜᱟ ᱵᱩᱨᱩ ᱞᱟᱜᱟᱜ᱾ ᱦᱟᱱᱛᱮ ᱠᱷᱚᱡ ᱠᱚ ᱦᱤᱡᱩᱜ ᱠᱟᱱᱟ ᱵᱚᱸᱜᱟ ᱰᱟᱹᱰᱤ ᱠᱷᱚᱱ ᱫᱟᱜ ᱨᱟᱠᱟᱵ ᱠᱟᱛᱮ, ᱟᱨ ᱱᱚᱰᱮ ᱦᱟᱸᱜ ᱠᱚ ᱵᱚᱞᱚᱜ ᱠᱟᱱᱟ ᱵᱚᱸᱜᱟ ᱵᱩᱨᱩ ᱞᱟᱜᱟᱜ᱾ ᱟᱨ ᱱᱚᱜᱼᱚᱭ ᱱᱚᱛᱮ ᱠᱚ ᱩᱰᱩᱠᱚᱜ ᱠᱟᱱᱟ, ᱧᱮᱞ ᱫᱟᱲᱮᱭᱟᱠᱚ ᱠᱟᱱ ᱛᱟᱵᱚᱱᱟᱯᱮ ᱱᱚᱛᱮ ᱵᱚᱸᱜᱟ ᱵᱚᱸᱜᱟ ᱛᱮ ᱦᱟᱱᱮ ᱪᱚᱴ ᱥᱮᱫ ᱠᱚ ᱨᱟᱠᱟᱵ ᱠᱟᱱᱟ, ᱧᱮᱞ ᱫᱟᱲᱮᱭᱟᱠᱚ ᱠᱟᱱ ᱛᱟᱵᱚᱱᱟᱯᱮ᱾ ᱟᱨ ᱦᱟᱱᱛᱮ ᱦᱚᱸ ᱵᱚᱸᱜᱟ ᱵᱩᱨᱩ ᱴᱷᱟᱶ ᱢᱮᱱᱟᱜᱼᱟ, ᱚᱱᱛᱮ ᱦᱚᱸᱠᱚ ᱵᱚᱸᱜᱟ ᱵᱩᱨᱩᱭᱮᱫᱟ᱾ ᱱᱚᱜᱼᱚᱭ ᱱᱚᱛᱮ ᱠᱚ ᱪᱟᱞᱟᱜ ᱠᱟᱱᱟ ᱵᱚᱸᱜᱟ ᱵᱩᱨᱩ ᱠᱟᱛᱮ᱾ ᱚᱞᱚᱜ ᱯᱟᱲᱦᱟᱣ ᱛᱮ ᱜᱤᱫᱽᱨᱟᱹ ᱪᱟᱹᱠᱨᱤ ᱠᱚ ᱧᱟᱢᱟ, ᱱᱚᱣᱟ ᱞᱟᱹᱜᱤᱫ ᱛᱮ ᱱᱮᱦᱚᱨ ᱠᱟᱱᱟ᱾ ᱟᱹᱰᱤ ᱟᱹᱰᱤ ᱥᱟᱨᱦᱟᱣ᱾ ᱫᱮᱞᱟ ᱞᱟᱦᱟ ᱥᱮᱫ ᱵᱚᱱ ᱪᱟᱞᱟᱜᱼᱟ᱾ ᱚᱡᱚᱭ ᱢᱩᱨᱢᱩ ᱯᱩᱨᱩᱞᱤᱭᱟᱹ ᱠᱷᱚᱱ ᱢᱟ ᱱᱩᱠᱤᱱ ᱫᱟᱫᱟ ᱛᱟᱹᱠᱤᱱ 100 ᱴᱟᱠᱟ ᱠᱤᱱ ᱮᱢ ᱠᱮᱫᱟ᱾ ᱟᱫᱚ ᱡᱤᱣᱤ ᱢᱚᱱᱮ ᱮᱢ ᱠᱟᱛᱮ ᱞᱩᱜᱩ ᱞᱩᱜᱩ ᱴᱷᱮᱱ ᱠᱤᱱ ᱜᱚᱰ ᱡᱚᱦᱟᱨ ᱠᱟᱫᱟ᱾ ᱢᱟ ᱞᱩᱜᱩ ᱞᱩᱜᱩ ᱟᱵᱚᱣᱟᱜ ᱱᱩᱠᱤᱱᱟᱜ ᱜᱚᱰ ᱡᱚᱦᱟᱨ ᱢᱚᱱᱮ ᱠᱟᱛᱷᱟ ᱫᱚ ᱯᱩᱨᱟᱹᱣ ᱠᱟᱛᱟ ᱠᱤᱱ ᱢᱮ, ᱯᱩᱨᱟᱹᱣ ᱠᱟᱛᱟ ᱠᱤᱱ ᱢᱮ᱾ ᱢᱟ ᱱᱩᱠᱤᱱ ᱵᱟᱹᱵᱩ ᱛᱟᱹᱠᱤᱱ ᱦᱚᱸ 10 ᱴᱟᱠᱟ ᱠᱤᱱ, 50 ᱴᱟᱠᱟ ᱠᱤᱱ ᱮᱢ ᱠᱟᱫᱟ᱾ ᱛᱚ ᱧᱮᱞ ᱫᱟᱲᱮᱭᱟᱠᱚ ᱠᱟᱱ ᱛᱟᱵᱚᱱᱟᱯᱮ ᱦᱟᱸᱜ, ᱱᱚᱜᱼᱚ ᱱᱚᱰᱮ ᱜᱮ ᱢᱩᱪᱟᱹᱫ ᱟᱠᱟᱱᱟ ᱵᱚᱸᱜᱟ ᱵᱩᱨᱩ ᱞᱟᱹᱜᱤᱫ᱾ ᱟᱨ ᱚᱱᱛᱮ ᱫᱚ ᱱᱟᱦᱟᱜ ᱵᱟᱝ ᱠᱚ ᱞᱟᱭᱤᱱ ᱮᱫᱟ, ᱢᱤᱫ ᱵᱟᱨ ᱛᱷᱚᱲᱟ ᱛᱷᱚᱲᱤ ᱠᱚ ᱦᱤᱡᱩᱜ ᱠᱟᱱᱟ, ᱩᱱᱠᱩ ᱜᱮᱠᱚ ᱞᱟᱭᱤᱱ ᱵᱟᱲᱟᱭᱮᱫᱟ᱾ ᱟᱨ ᱱᱩᱠᱩ ᱦᱚᱸ ᱱᱟᱦᱟᱜ ᱞᱟᱭᱤᱱ ᱥᱮᱴᱮᱨᱚᱜ ᱛᱮᱫᱚ ᱟᱹᱰᱤ ᱥᱚᱢᱚᱭ ᱞᱟᱜᱟᱣ ᱟᱠᱚᱣᱟ, ᱡᱟᱦᱟᱸ ᱫᱚᱯᱮ ᱧᱮᱞᱮᱫ ᱛᱟᱵᱚᱱᱟ ᱦᱟᱱᱮ ᱱᱟᱛᱮ ᱠᱚ ᱵᱚᱸᱜᱟ ᱵᱩᱨᱩᱭᱮᱫᱟ᱾ ᱛᱚ ᱵᱚᱸᱜᱟ ᱵᱩᱨᱩ ᱠᱟᱛᱮ ᱚᱸᱰᱮ ᱠᱚ ᱵᱚᱞᱚᱜ ᱠᱟᱱᱟ ᱟᱨ ᱚᱱᱟ ᱠᱚ ᱪᱮᱛᱟᱱ ᱨᱮᱯᱮ ᱧᱮᱞᱮᱫ ᱛᱟᱵᱚᱱᱟ ᱦᱟᱸᱜ ᱠᱚ ᱩᱰᱩᱠᱚᱜ ᱠᱟᱱᱟ ᱵᱚᱸᱜᱟ ᱵᱩᱨᱩ ᱠᱟᱛᱮ, ᱡᱟᱦᱟᱸ ᱫᱚ ᱚᱱᱛᱮ ᱦᱚᱸ ᱦᱟᱸᱜ ᱵᱚᱸᱜᱟ ᱵᱩᱨᱩ ᱠᱟᱛᱮ ᱜᱮᱠᱚ ᱚᱰᱚᱠᱚᱜ ᱠᱟᱱᱟ ᱵᱚᱸᱜᱟ ᱵᱚᱸᱜᱟ ᱛᱮᱜᱮ, ᱧᱮᱞᱮᱫ ᱛᱟᱵᱚᱱᱟᱯᱮ᱾ ᱛᱚ ᱧᱮᱞᱮᱫ ᱛᱟᱵᱚᱱᱟᱯᱮ ᱜᱟᱛᱮ ᱠᱚ, ᱛᱚ ᱱᱚᱜᱼᱚ ᱱᱚᱝᱠᱟ ᱜᱮ ᱱᱟᱦᱟᱜ ᱱᱚᱰᱮᱱᱟᱜ ᱢᱮᱞᱟ ᱥᱮ ᱵᱚᱸᱜᱟ ᱵᱩᱨᱩ ᱨᱮᱫᱚ ᱵᱷᱤᱲ ᱞᱟᱜᱟᱜ ᱛᱟᱦᱮᱱᱟ᱾ ᱧᱮᱞᱮᱫ ᱛᱟᱵᱚᱱᱟᱯᱮ ᱟᱹᱰᱤ ᱟᱭᱢᱟ ᱜᱟᱱ ᱮᱨᱤᱭᱟ ᱢᱮᱱᱟᱜᱼᱟ, ᱱᱚᱛᱮ ᱯᱮ ᱧᱮᱞᱮᱫ ᱛᱟᱵᱚᱱᱟ, ᱱᱚᱛᱮ ᱟᱹᱰᱤ ᱦᱚᱲ ᱠᱚ ᱦᱤᱡᱩᱜ ᱛᱮᱜᱮ ᱦᱮᱱᱟᱜ ᱠᱚᱣᱟ ᱟᱨ ᱵᱚᱸᱜᱟ ᱵᱩᱨᱩᱭᱮᱫ ᱛᱮᱜᱮ ᱦᱮᱱᱟᱜ ᱠᱚᱣᱟ, ᱟᱨ ᱟᱹᱰᱤ ᱦᱚᱲ ᱫᱚ ᱟᱬᱜᱚ ᱛᱮᱜᱮ ᱢᱮᱱᱟᱜ ᱠᱚᱣᱟ᱾ ᱧᱮᱞᱮᱫ ᱛᱟᱵᱚᱱᱟᱯᱮ ᱱᱚᱛᱮ ᱡᱟᱦᱟᱸ ᱮᱨᱤᱭᱟ ᱧᱮᱞᱚᱜ ᱠᱟᱱᱟ, ᱱᱚᱣᱟ ᱦᱚᱸ ᱱᱟᱜ ᱟᱹᱰᱤ ᱢᱟᱨᱟᱝ ᱮᱨᱤᱭᱟ ᱛᱮ ᱦᱮᱱᱟᱜᱼᱟ ᱵᱚᱸᱜᱟ ᱵᱩᱨᱩ ᱴᱷᱟᱶ, ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱱᱤᱛᱚᱜ ᱫᱚ ᱱᱟᱜ ᱟᱹᱭᱩᱵ ᱫᱷᱟᱨᱟ ᱟᱠᱟᱱ ᱛᱮ ᱠᱟᱹᱴᱤᱡ ᱦᱟᱞᱠᱟ ᱵᱷᱤᱲ ᱠᱚᱢ ᱟᱠᱟᱱᱟ, ᱵᱟᱹᱠᱤ ᱯᱩᱨᱟᱹ ᱜᱮ ᱵᱷᱤᱲ ᱛᱟᱦᱮᱸ ᱠᱟᱱᱟ ᱟᱨ ᱵᱷᱤᱲ ᱢᱮᱱᱟᱜ ᱜᱮᱭᱟ ᱱᱤᱛ ᱨᱮᱦᱚᱸ, ᱠᱚᱢ ᱫᱚ ᱵᱟᱹᱱᱩᱜᱼᱟ, ᱪᱮᱫᱟᱜ ᱥᱮ ᱦᱚᱲ ᱠᱚ ᱥᱟᱸᱜᱮ ᱜᱮᱭᱟ, ᱢᱮᱱᱠᱷᱟᱱ ᱫᱚ ᱮᱨᱤᱭᱟ ᱴᱟᱜ ᱦᱚᱸ ᱞᱟᱹᱴᱩ ᱜᱮᱛᱮ ᱦᱟᱸᱜ ᱦᱚᱲ ᱠᱚᱢ ᱜᱮᱠᱚ ᱵᱩᱡᱷᱟᱹᱜ ᱠᱟᱱᱟ᱾ ᱧᱮᱞ ᱫᱟᱲᱮᱭᱟᱛᱟᱵᱚᱱ ᱠᱟᱱᱟ ᱯᱮ᱾ ᱱᱚᱰᱮ ᱯᱮ ᱧᱮᱞᱮᱫ ᱛᱟᱵᱚᱱᱟ, ᱱᱚᱰᱮ ᱵᱮᱵᱚᱥᱛᱟ ᱢᱮᱱᱟᱜᱼᱟ, ᱱᱚᱰᱮ ᱥᱳᱞᱟᱨ ᱢᱮᱱᱟᱜᱼᱟ, ᱟᱹᱰᱤ ᱜᱟᱱ ᱥᱳᱞᱟᱨ ᱠᱚ ᱵᱟᱹᱭᱥᱟᱹᱣ ᱠᱟᱫᱟ, ᱡᱟᱦᱟᱸ ᱫᱚ ᱞᱟᱭᱤᱴ ᱞᱟᱹᱜᱤᱫ ᱛᱮ ᱡᱟᱦᱟᱸ ᱤᱞᱮᱠᱴᱨᱤᱠ ᱨᱮᱱᱟᱜ ᱫᱚᱨᱠᱟᱨ ᱫᱟ, ᱚᱱᱟ ᱞᱟᱹᱜᱤᱫ ᱛᱮ ᱱᱚᱰᱮ ᱥᱳᱞᱟᱨ ᱦᱚᱸ ᱵᱮᱵᱚᱥᱛᱟ ᱢᱮᱱᱟᱜᱼᱟ, ᱧᱮᱞᱮᱫ ᱛᱟᱵᱚᱱᱟ ᱯᱮ᱾ ᱟᱨ ᱚᱱᱟ ᱞᱟᱛᱟᱨ ᱠᱚᱨᱮ ᱦᱚᱲ ᱦᱚᱸᱠᱚ ᱡᱟᱹᱯᱤᱫ ᱵᱟᱲᱟ ᱠᱟᱫᱟ, ᱡᱟᱦᱟᱸ ᱫᱚ ᱧᱮᱞᱮᱫ ᱛᱟᱵᱚᱱᱟ ᱯᱮ᱾ ᱟᱨ ᱵᱚᱸᱜᱟ ᱵᱩᱨᱩ ᱠᱟᱛᱮ ᱱᱚᱣᱟ ᱦᱚᱨ ᱛᱮᱫᱚ ᱠᱚ ᱩᱰᱩᱠᱚᱜ ᱠᱟᱱᱟ, ᱧᱮᱞ ᱫᱟᱲᱮᱭᱟᱠᱚ ᱠᱟᱱ ᱛᱟᱵᱚᱱᱟ ᱯᱮ ᱟᱵᱚᱨᱮᱱ ᱵᱚᱸᱜᱟ ᱵᱩᱨᱩ ᱦᱚᱲ ᱠᱚ᱾ ᱧᱮᱞᱮᱫ ᱛᱟᱵᱚᱱᱟ ᱯᱮ ᱱᱚᱰᱮᱱᱟᱜ ᱥᱤᱥᱴᱮᱢ ᱠᱚ, ᱠᱳᱱᱳ ᱚᱥᱩᱵᱤᱫᱷᱟ ᱵᱟᱹᱱᱩᱜᱼᱟ᱾ ᱡᱟᱦᱟᱸ ᱞᱮᱠᱟ ᱦᱟᱸᱜ ᱠᱚ ᱵᱚᱸᱜᱟ ᱵᱩᱨᱩ ᱠᱟᱛᱮ ᱠᱚ ᱩᱰᱩᱠᱚᱜ ᱠᱟᱱᱟ, ᱧᱮᱞᱮᱫ ᱠᱚ ᱛᱟᱵᱚᱱᱟ ᱯᱮ ᱯᱩᱨᱟᱹ ᱟᱹᱪᱩᱨ ᱟᱹᱪᱩᱨ ᱛᱮ ᱵᱚᱸᱜᱟ ᱵᱩᱨᱩ ᱠᱟᱛᱮ ᱠᱚ ᱩᱰᱩᱠᱚᱜ ᱠᱟᱱᱟ᱾ ᱡᱟᱦᱟᱸᱭ ᱩᱫᱩᱜ ᱟᱫ ᱯᱮ ᱛᱟᱵᱚᱱᱟ ᱞᱟᱛᱟᱨ ᱥᱮᱫ ᱠᱚ ᱵᱚᱞᱚᱜ ᱠᱟᱱᱟ, ᱪᱮᱫ ᱞᱮᱠᱟ ᱞᱟᱭᱤᱱ ᱞᱟᱭᱤᱱ, ᱚᱱᱠᱟ ᱜᱮ ᱱᱚᱛᱮ ᱦᱚᱸᱠᱚ ᱩᱰᱩᱠᱚᱜ ᱠᱟᱱᱟ ᱞᱟᱭᱤᱱ ᱞᱟᱭᱤᱱ ᱛᱮ ᱱᱟᱦᱟᱜ, ᱧᱮᱞ ᱫᱟᱲᱮᱭᱟᱠᱚ ᱠᱟᱱ ᱛᱟᱵᱚᱱᱟ ᱯᱮ᱾ ᱛᱚ ᱫᱮᱞᱟ ᱵᱚᱱ ᱦᱟᱸᱜ ᱟᱨᱚ ᱥᱩᱨ ᱠᱟᱛᱮᱧ ᱩᱫᱩᱜ ᱟᱯᱮ ᱠᱟᱱ ᱛᱟᱵᱚᱱᱟ, ᱡᱟᱦᱟᱸ ᱫᱚ ᱟᱹᱰᱤ ᱥᱟᱸᱜᱮ ᱦᱚᱲ ᱞᱟᱭᱤᱱ ᱢᱮᱱᱟᱜ ᱠᱚᱜᱮᱭᱟ, ᱵᱚᱸᱜᱟ ᱵᱩᱨᱩᱭᱮᱫ ᱜᱮᱭᱟ ᱠᱚ᱾ ᱛᱚ ᱱᱩᱠᱩ ᱞᱟᱝ ᱡᱟᱦᱟᱸ ᱫᱚ ᱱᱟᱜ ᱦᱟᱱᱟ ᱡᱟᱭᱜᱟ ᱨᱤᱧ ᱛᱟᱦᱮᱸ ᱠᱟᱱ ᱛᱟᱵᱚᱱᱟ ᱮᱱᱟᱝ ᱫᱚ ᱱᱟᱜ, ᱛᱚ ᱚᱱᱛᱮ ᱠᱷᱚᱱᱤᱧ ᱩᱫᱩᱜ ᱟᱯᱮ ᱛᱟᱵᱚᱱᱟ, ᱚᱱᱛᱮ ᱠᱷᱚᱱ ᱠᱚ ᱵᱚᱞᱚᱜ ᱠᱟᱱᱟ ᱟᱨ ᱱᱚᱛᱮ ᱦᱟᱸᱜ ᱠᱚ ᱩᱰᱩᱠᱚᱜ ᱠᱟᱱᱟ ᱵᱚᱸᱜᱟ ᱵᱩᱨᱩ ᱠᱟᱛᱮ ᱱᱚᱣᱟᱴᱟᱜ ᱛᱮ᱾ ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱧᱮᱞᱮᱫ ᱛᱟᱵᱚᱱᱟᱯᱮ ᱦᱟᱸᱜ, ᱱᱚᱰᱮ ᱦᱟᱸᱜ ᱠᱚ ᱨᱟᱠᱟᱵ ᱠᱟᱱᱟ, ᱡᱟᱦᱟᱸ ᱫᱚ ᱦᱟᱸᱜ ᱵᱚᱸᱜᱟ ᱵᱩᱨᱩ ᱠᱟᱛᱮ ᱞᱟᱛᱟᱨ ᱥᱮᱫ ᱠᱷᱚᱱ, ᱟᱨ ᱞᱟᱛᱟᱨ ᱥᱮᱫ ᱠᱷᱚᱱ ᱱᱚᱰᱮ ᱦᱚᱸᱠᱚ ᱵᱚᱞᱚᱜ ᱠᱟᱱᱟ᱾ ᱟᱨ ᱱᱚᱰᱮ ᱦᱚᱸ ᱚᱱᱠᱟᱱᱟᱜ ᱴᱷᱟᱶ ᱜᱮ ᱦᱮᱱᱟᱜᱼᱟ, ᱡᱟᱦᱟᱸ ᱫᱚ ᱦᱟᱸᱜ ᱱᱚᱰᱮ ᱦᱚᱸ ᱵᱚᱞᱚ ᱠᱟᱛᱮ ᱠᱚ ᱵᱚᱸᱜᱟ ᱵᱩᱨᱩᱭᱮᱫ ᱛᱟᱵᱚᱱᱟ᱾ ᱛᱚ ᱟᱹᱰᱤ ᱱᱟᱯᱟᱭ ᱵᱮᱵᱚᱥᱛᱷᱟ ᱢᱮᱱᱟᱜᱼᱟ, ᱡᱟᱦᱟᱸ ᱫᱚ ᱱᱟᱜ ᱥᱤᱥᱴᱮᱢ ᱱᱚᱰᱮ ᱵᱚᱞᱚᱜ ᱞᱟᱹᱜᱤᱫ ᱛᱮ ᱱᱚᱰᱮ ᱠᱚ ᱵᱚᱞᱚᱜ ᱠᱟᱱᱟ ᱟᱨ ᱩᱰᱩᱠᱚᱜ ᱠᱟᱱᱟ ᱠᱚ ᱱᱚᱜᱼᱚᱭ ᱱᱚᱛᱮ ᱵᱚᱸᱜᱟ ᱵᱩᱨᱩ ᱠᱟᱛᱮ, ᱧᱮᱞᱮᱫ ᱛᱟᱵᱚᱱᱟᱯᱮ᱾ ᱱᱚᱜᱼᱚ ᱱᱚᱛᱮ ᱠᱷᱚᱡ ᱠᱚ ᱩᱰᱩᱠᱚᱜ ᱠᱟᱱᱟ ᱟᱨ ᱵᱟᱹᱠᱤ ᱱᱚᱣᱟ ᱠᱚᱴᱷᱮᱱ ᱦᱚᱸ ᱵᱚᱸᱜᱟ ᱵᱩᱨᱩ ᱱᱚᱜᱼᱚᱭ ᱪᱟᱞᱟᱜ ᱠᱟᱱᱟ, ᱡᱟᱦᱟᱸ ᱵᱚᱸᱜᱟ ᱵᱩᱨᱩ ᱨᱮᱱᱟᱜ ᱤᱭᱟᱹ ᱠᱚ ᱱᱚᱰᱮ ᱠᱚ ᱮᱢᱟᱜ ᱠᱟᱱᱟ᱾ ᱦᱮᱸ, ᱱᱚᱰᱮ ᱯᱮ ᱧᱮᱞᱮᱫ ᱛᱟᱵᱚᱱᱟ, ᱵᱮᱜᱽ ᱫᱚᱦᱚ ᱨᱮᱱᱟᱜ ᱵᱮᱵᱚᱥᱛᱷᱟ ᱦᱚᱸ ᱢᱮᱱᱟᱜᱼᱟ᱾ ᱱᱚᱰᱮ ᱵᱮᱜᱽ ᱵᱚᱱ ᱫᱚᱦᱚ ᱫᱟᱲᱮᱭᱟᱜᱼᱟ᱾ ᱡᱩᱛᱟ, ᱪᱚᱯᱯᱚᱞ, ᱵᱮᱜᱽ ᱡᱚᱛᱚ ᱫᱚᱦᱚ ᱨᱮᱱᱟᱜ ᱵᱮᱵᱚᱥᱛᱷᱟ ᱦᱮᱱᱟᱜᱼᱟ ᱱᱚᱰᱮ᱾ ᱦᱮᱸ? ᱫᱟᱠᱟ᱾ ᱴᱷᱤᱠ ᱜᱮᱭᱟ᱾ ᱦᱟᱺᱰᱤ ᱠᱚ ᱫᱚᱦᱚ ᱠᱟᱫᱟ, ᱨᱟᱱ ᱠᱚ ᱚᱸᱰᱮ ᱧᱟᱢᱚᱜ ᱠᱟᱱᱟ᱾